ᱱᱚᱣᱟ ᱫᱚ ᱚᱠᱚᱭ ᱥᱤᱢᱟᱜ ᱵᱤᱞᱤ ᱠᱟᱱᱟ? ᱱᱩᱭ ᱠᱷᱩᱲᱫᱤ ᱪᱤᱠᱟᱹ ᱠᱮᱜᱼᱟ? ᱡᱚᱢ ᱮᱫᱟᱭ᱾ ᱤᱞ ᱮ ᱥᱟᱢᱟᱜ ᱢᱮᱥᱟ ᱨᱮᱦᱚᱸ᱾ ᱡᱚᱠᱷᱚᱱ ᱱᱩᱭ ᱥᱤᱢ ᱱᱟᱣᱟ ᱱᱟᱣᱟ ᱟᱹᱜᱩ ᱞᱮᱫᱮᱭᱟ, ᱩᱱ ᱦᱚᱸ ᱵᱤᱞᱤ ᱡᱚᱢ ᱛᱟᱦᱮᱱᱟ ᱟᱨ ᱱᱤᱛᱚᱜ ᱦᱚᱸ᱾ ᱢᱚᱛᱞᱚᱵ ᱪᱤᱞᱤ ᱨᱟᱝᱠᱷᱟ ᱥᱤᱢ ᱟᱹᱜᱩ ᱠᱟᱫᱮᱭᱟ ᱥᱮ ᱪᱮᱫ ᱟᱢ ᱫᱚ, ᱦᱮᱸ? ᱪᱮᱫ ᱮᱢ ᱞᱟᱸᱫᱟᱭᱮᱫᱟ ᱟᱹᱰᱤ ᱡᱳᱨ? ᱵᱟᱹᱫᱽ ᱦᱚᱸ ᱯᱷᱳᱱ᱾ ᱵᱟᱹᱫᱽ ᱦᱚᱸ ᱯᱷᱳᱱ ᱤᱫᱤ ᱫᱚᱨᱠᱟᱨ ᱜᱮ, ᱵᱷᱤᱰᱤᱭᱳ ᱦᱚᱸ ᱫᱚᱨᱠᱟᱨ ᱜᱮ᱾ ᱵᱞᱚᱜᱟᱨ ᱠᱟᱱᱟᱢ ᱥᱮ, ᱢᱤᱥᱮᱥ ᱥᱤᱢᱟ ᱴᱩᱰᱩ ᱢᱟᱱᱰᱤ? ᱥᱤᱢᱟᱜ ᱵᱷᱤᱰᱤᱭᱳ ᱧᱮᱞ ᱠᱟᱛᱮ ᱯᱮ ᱴᱷᱤᱠᱟᱹ ᱠᱟᱜ ᱜᱮᱭᱟ ᱠᱤ ᱱᱤᱛᱚᱜ ᱵᱟᱹᱫᱽ ᱨᱮᱭᱟᱜ ᱠᱟᱹᱢᱤ ᱪᱟᱞᱟᱜ ᱠᱟᱱᱟ, ᱦᱮᱲᱦᱮᱫ ᱮᱫᱟ ᱠᱚ᱾ ᱛᱚ ᱤᱧ ᱫᱚ ᱡᱟᱥᱴ ᱟᱹᱜᱩ ᱦᱚᱴᱚ ᱜᱤᱧ ᱦᱮᱡ ᱞᱮᱱᱟ, ᱪᱤᱠᱟᱹᱛᱮ ᱵᱷᱤᱰᱤᱭᱳ ᱟᱯᱞᱳᱰᱤᱝ ᱨᱮᱭᱟᱜ ᱦᱚᱸ ᱢᱮᱱᱟᱜᱼᱟ, ᱟᱨ ᱚᱱᱟ ᱦᱚᱸ ᱵᱟᱨᱭᱟ ᱵᱟᱨᱭᱟ᱾ ᱟᱨ ᱥᱩᱨ ᱨᱮ ᱤᱱᱴᱟᱨᱱᱮᱴ ᱥᱯᱤᱰ ᱜᱮ ᱵᱟᱹᱱᱩᱜᱼᱟ, ᱢᱚᱛᱞᱚᱵ ᱠᱤ ᱦᱚᱨᱚᱵᱚᱨᱚ ᱜᱮᱭᱟ᱾ ᱨᱟᱹᱜᱤ ᱛᱮᱦᱚᱸᱧ ᱵᱩᱡᱷᱟᱹᱣ ᱠᱤ ᱵᱨᱚᱰᱵᱮᱱᱰ ᱵᱟᱝ ᱪᱚᱧ ᱦᱟᱛᱟᱣᱟ, ᱟᱨ ᱤᱧ ᱢᱚᱱᱮᱭᱟ ᱠᱤ ᱠᱟᱹᱢᱤ ᱢᱟ ᱪᱟᱞᱟᱣ ᱦᱟᱛᱟᱲᱚᱜ ᱠᱟᱱ ᱜᱮᱭᱟ, ᱡᱚᱠᱷᱚᱱ ᱵᱤᱡᱽᱱᱮᱥ ᱠᱚ ᱠᱚᱨᱟᱣ ᱦᱩᱭᱩᱜᱼᱟ ᱛᱚᱵᱮ ᱜᱮ ᱦᱟᱛᱟᱣ ᱦᱩᱭᱩᱜᱼᱟ ᱚᱱᱟ ᱠᱚᱫᱚ᱾ ᱛᱚ ᱱᱤᱛᱚᱜ ᱵᱟᱡᱟᱜ ᱠᱟᱱᱟ 3 ᱟᱨ ᱱᱤᱛᱚᱜ ᱜᱮ ᱡᱟᱥᱴ ᱛᱩᱯᱩ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱤᱛᱚᱜ ᱢᱤᱱᱟᱹᱧᱟ᱾ ᱛᱚ ᱦᱚᱞᱟ ᱧᱤᱫᱟᱹ ᱥᱮ ᱢᱤᱫᱴᱟᱝ ᱠᱚᱢᱮᱱᱴ ᱤᱧ ᱧᱮᱞᱮᱫ ᱛᱟᱦᱮᱱᱟ ᱠᱤ ᱟᱹᱰᱤ, ᱢᱚᱛᱞᱚᱵ ᱢᱤᱫ ᱵᱟᱨ ᱦᱚᱲ ᱠᱚ ᱠᱚᱢᱮᱱᱴ ᱟᱠᱟᱫ ᱛᱟᱦᱮᱱᱟ ᱠᱤ ᱞᱟᱹᱭᱮᱫ ᱛᱟᱦᱮᱱ ᱠᱚ ᱡᱚᱠᱷᱚᱱ ᱮᱠᱥᱤᱰᱮᱱᱴ ᱦᱩᱭ ᱠᱟᱱᱟ ᱛᱚ ᱟᱢ ᱪᱮᱫᱟᱜ ᱮᱢ ᱠᱚᱭᱚᱜ ᱵᱟᱲᱟᱭᱮᱫ ᱛᱟᱦᱮᱱᱟ? ᱛᱚ ᱪᱮᱫ ᱠᱷᱟᱹᱛᱤᱨ ᱤᱧ ᱠᱚᱭᱚᱜ ᱮᱫ ᱛᱟᱦᱮᱱᱟ ᱞᱟᱹᱭ ᱟᱯᱮ ᱠᱟᱱᱟ, ᱟᱨ ᱪᱮᱫᱟᱜ ᱵᱷᱤᱰᱤᱭᱳᱧ ᱵᱮᱱᱟᱣ ᱞᱮᱫ ᱛᱟᱦᱮᱱᱟ᱾ ᱧᱮᱞ ᱯᱮ, ᱫᱩᱱᱤᱭᱟᱹ ᱨᱮ ᱟᱹᱰᱤ ᱨᱚᱠᱚᱢ ᱦᱚᱲ ᱠᱚ ᱢᱮᱱᱟᱜ ᱠᱚᱣᱟ, ᱟᱨ ᱢᱚᱛᱞᱚᱵ ᱪᱮᱫ ᱞᱮᱠᱟᱱ ᱦᱚᱲ ᱢᱮᱛᱟ ᱯᱮ ᱠᱟᱹᱱᱟᱹᱧ, ᱡᱚᱠᱷᱚᱱ ᱮᱠᱥᱤᱰᱮᱱᱴ ᱠᱚ ᱦᱩᱭᱩᱜᱼᱟ, ᱢᱤᱫ ᱢᱤᱫ ᱦᱚᱲ ᱫᱚ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱠᱚ ᱩᱱᱤ ᱧᱮᱞ ᱦᱚᱸ ᱵᱟᱠᱚ ᱥᱟᱦᱟᱣ ᱫᱟᱲᱮᱭᱟᱠᱚᱣᱟ᱾ ᱦᱩᱭ ᱫᱟᱲᱮᱭᱟᱜᱼᱟ ᱠᱤ ᱟᱹᱰᱤ ᱨᱚᱠᱚᱢ ᱠᱚ ᱪᱮᱥᱴᱟᱭᱟ ᱠᱤ ᱩᱱᱤ ᱦᱮᱞᱯ ᱦᱩᱭᱩᱜᱼᱟ, ᱡᱟᱦᱟᱸ ᱪᱤᱠᱟᱹ ᱦᱩᱭᱩᱜᱼᱟ, ᱞᱮᱠᱤᱱ ᱟᱠᱚ ᱥᱩᱨ ᱵᱟᱠᱚ ᱥᱮᱱ ᱫᱟᱲᱮᱭᱟᱜᱼᱟ᱾ ᱪᱤᱠᱟᱹᱛᱮ? ᱢᱚᱛᱞᱚᱵ ᱠᱤ ᱫᱚᱭᱚᱜ ᱜᱮᱠᱚ ᱵᱩᱡᱷᱟᱹᱣᱟ, ᱢᱚᱛᱞᱚᱵ ᱠᱤ ᱢᱤᱫᱴᱟᱝ ᱢᱮᱱᱟᱜᱼᱟ ᱥᱮ ᱚᱱᱛᱚᱨ ᱵᱷᱤᱛᱤᱨ ᱠᱷᱚᱱ ᱠᱟᱹᱡ ᱵᱷᱮᱜᱟᱨ ᱜᱮ ᱵᱩᱡᱷᱟᱹᱜᱼᱟ᱾ ᱢᱚᱛᱞᱚᱵ ᱤᱧ ᱫᱚ ᱚᱱᱠᱟᱱ ᱦᱚᱲ ᱠᱟᱹᱱᱟᱹᱧ ᱠᱤ ᱤᱧ ᱫᱚ ᱧᱮᱞ ᱫᱚᱧ ᱫᱟᱲᱮᱭᱟᱠᱚᱣᱟ, ᱞᱮᱠᱤᱱ ᱩᱱᱠᱩ ᱡᱚᱴᱮᱫ ᱠᱷᱟᱱ ᱫᱚ ᱤᱧ ᱫᱚ ᱟᱹᱰᱤ ᱟᱹᱰᱤ ᱡᱟᱹᱥᱛᱤ ᱮᱴᱟᱜ ᱜᱤᱧ ᱴᱷᱤᱠᱟᱹᱭᱟ᱾ ᱢᱤᱫ ᱢᱤᱫ ᱦᱚᱲ ᱫᱚ ᱦᱩᱭ ᱫᱟᱲᱮᱭᱟᱜᱼᱟ ᱠᱤ ᱩᱱᱠᱩ ᱧᱮᱞᱛᱮ ᱩᱞᱟᱹ ᱦᱚᱸᱠᱚ ᱫᱟᱲᱮᱭᱟᱜᱼᱟ᱾ ᱛᱚ ᱚᱱᱮ ᱚᱱᱟ ᱠᱷᱟᱹᱛᱤᱨ ᱜᱮ ᱤᱧ ᱦᱚᱸ ᱢᱚᱛᱞᱚᱵ ᱠᱤ ᱧᱮᱞ ᱫᱩᱧ ᱧᱮᱞ ᱥᱟᱦᱟᱣ ᱫᱟᱲᱮᱭᱟᱜᱼᱟ, ᱢᱚᱛᱞᱚᱵ ᱠᱤ ᱡᱚᱴᱮᱫ ᱫᱚ ᱮᱠᱫᱚᱢ ᱜᱮ ᱵᱟᱹᱧ ᱡᱚᱴᱮᱫ ᱫᱟᱲᱮᱭᱟᱜᱼᱟ᱾ ᱛᱚ ᱚᱱᱮ ᱚᱱᱟ ᱠᱷᱟᱹᱛᱤᱨ ᱜᱮ ᱤᱧ ᱦᱮᱞᱯ ᱵᱟᱹᱧ ᱫᱟᱲᱮᱭᱟᱫᱮᱭᱟ᱾ ᱟᱨ ᱡᱚᱠᱷᱚᱱ ᱤᱧᱤᱧ ᱥᱮᱴᱮᱨ ᱟᱠᱟᱱᱟ, ᱤᱱᱟᱹ ᱠᱷᱟᱱ ᱛᱮᱜᱮ, ᱢᱚᱛᱞᱚᱵ ᱥᱮᱴᱮᱨ ᱞᱮᱠᱷᱟᱱ, ᱥᱮᱴᱮᱨ ᱤᱧ ᱛᱤᱸᱜᱩ ᱵᱟᱲᱟ ᱟᱠᱟᱱᱟ, ᱡᱟᱥᱴ ᱤᱧ ᱧᱮᱞᱮ ᱠᱟᱱ ᱛᱮᱜᱮ ᱮᱢᱵᱩᱞᱮᱱᱥ ᱠᱚ ᱯᱷᱳᱱ ᱟᱠᱟᱫ ᱠᱚ ᱛᱟᱦᱮᱱᱟ᱾ ᱛᱚ ᱚᱱᱟ ᱠᱷᱟᱹᱛᱤᱨ ᱛᱮᱜᱮ ᱡᱟᱥᱴ ᱟᱯᱮ ᱠᱚ ᱫᱮᱠᱷᱟᱣ ᱞᱟᱹᱜᱤᱫ ᱵᱷᱤᱰᱤᱭᱳᱧ ᱠᱚᱨᱟᱣᱮᱫ ᱛᱟᱦᱮᱱᱟ᱾ ᱛᱚ ᱢᱚᱛᱞᱚᱵ ᱴᱷᱤᱠᱟᱹᱭ ᱜᱮᱭᱟ ᱯᱮ ᱥᱮ, ᱢᱚᱛᱞᱚᱵ ᱤᱧ ᱩᱱᱟᱹᱜ ᱟᱫᱚᱛ ᱵᱟᱹᱱᱩᱜ ᱛᱤᱧᱟᱹ, ᱢᱚᱛᱞᱚᱵ ᱠᱤ ᱥᱟᱵ ᱨᱮᱭᱟᱜ, ᱡᱟᱦᱟᱸᱭ ᱠᱚ ᱡᱩᱫᱤ ᱮᱠᱥᱤᱰᱮᱱᱴ ᱟᱠᱟᱱᱟ ᱠᱚ ᱟᱨ ᱩᱱᱤ ᱮᱠᱫᱚᱢ ᱥᱟᱵ ᱠᱟᱛᱮ ᱤᱭᱟᱹ ᱦᱚᱪᱚ ᱦᱩᱭᱩᱜᱼᱟ, ᱢᱚᱛᱞᱚᱵ ᱠᱤ ᱡᱩᱫᱤᱧ ᱥᱟᱵ ᱠᱮᱫᱮᱭᱟ, ᱦᱩᱭ ᱫᱟᱲᱮᱭᱟᱜᱼᱟ ᱧᱤᱫᱟᱹ ᱵᱟᱹᱧ ᱡᱟᱹᱯᱤᱫ ᱫᱟᱲᱮᱭᱟᱜᱼᱟ, ᱢᱚᱛᱞᱚᱵ ᱠᱤ ᱚᱱᱠᱟ ᱚᱱᱠᱟ ᱟᱹᱰᱤᱜᱟᱱ ᱯᱨᱚᱵᱞᱮᱢ ᱠᱚ ᱢᱮᱱᱟᱜᱼᱟ᱾ ᱛᱚ ᱚᱱᱠᱟᱱ ᱴᱟᱭᱤᱯ ᱦᱚᱲ ᱠᱟᱹᱱᱟᱹᱧ, ᱢᱚᱛᱞᱚᱵ ᱟᱹᱰᱤ ᱦᱚᱲ ᱟᱯᱮ ᱦᱚᱸᱯᱮ ᱦᱩᱭ ᱫᱟᱲᱮᱭᱟᱜᱼᱟ, ᱚᱠᱚᱭ ᱠᱚᱫᱚ ᱟᱸᱡᱚᱢ ᱞᱮᱠᱷᱟᱱ ᱠᱚᱜᱮ ᱮᱠᱫᱚᱢ ᱦᱚᱲᱢᱚ ᱨᱩᱢᱩᱧᱚᱜ ᱛᱟᱠᱚᱣᱟ, ᱚᱱᱮ ᱚᱱᱟ ᱠᱷᱟᱹᱛᱤᱨ ᱜᱮ᱾ ᱛᱚ ᱤᱧᱟᱹᱜ ᱦᱚᱸ ᱢᱚᱡᱽᱵᱩᱨᱤ ᱠᱟᱱᱟ, ᱤᱧ ᱚᱠᱚᱭ ᱡᱮ ᱦᱮᱞᱯ ᱵᱟᱝ ᱥᱟᱱᱟᱭᱟ ᱦᱚᱲ, ᱟᱯᱮ ᱜᱮ ᱢᱚᱱᱮ ᱯᱮ, ᱤᱧ ᱦᱚᱸ ᱦᱮᱞᱯ ᱥᱟᱱᱟ᱾ ᱱᱚᱨᱢᱟᱞᱤ ᱡᱟᱦᱟᱸᱭ ᱠᱚ ᱵᱟᱡᱟᱣᱟ ᱩᱱᱠᱩ ᱫᱚ ᱴᱷᱤᱠ ᱜᱮᱭᱟ, ᱡᱟᱦᱟᱸᱭ ᱠᱚ ᱢᱚᱛᱞᱚᱵ ᱢᱟᱭᱟᱝ ᱯᱷᱟᱭᱟᱝ ᱠᱚ ᱧᱮᱞᱚᱜᱼᱟ ᱥᱮ ᱢᱚᱛᱞᱚᱵ ᱮᱴᱟᱜ ᱫᱷᱟᱨᱟ ᱜᱮ ᱵᱩᱡᱷᱟᱹᱜᱼᱟ, ᱦᱚᱲᱢᱚ ᱠᱚ ᱟᱹᱰᱤ ᱵᱷᱮᱜᱟᱨ ᱫᱷᱟᱨᱟ ᱜᱮ᱾ ᱛᱚ ᱚᱱᱟ ᱠᱷᱟᱹᱛᱤᱨ ᱛᱮᱜᱮ ᱪᱮᱫ ᱯᱮ ᱪᱤᱠᱟᱹ ᱫᱟᱲᱮᱭᱟᱜᱼᱟ, ᱤᱧᱟᱹᱜ ᱦᱚᱸ ᱢᱚᱡᱽᱵᱩᱨᱤ ᱠᱟᱱ ᱛᱤᱧᱟᱹ᱾ ᱟᱨ ᱚᱸᱰᱮᱱ ᱠᱚ ᱞᱳᱠᱟᱞ ᱠᱚ ᱛᱟᱦᱮᱸ ᱠᱟᱱᱟ, ᱟᱹᱰᱤ ᱵᱷᱟᱜᱮ ᱠᱚ ᱠᱟᱹᱢᱤ ᱠᱮᱜᱼᱟ ᱠᱤ ᱩᱱᱤ ᱠᱚ ᱴᱨᱤᱴᱢᱮᱱᱴ ᱠᱮᱫ, ᱢᱚᱛᱞᱚᱵ ᱠᱤ ᱮᱢᱵᱩᱞᱮᱱᱥ ᱠᱚ ᱯᱷᱳᱱ ᱟᱫ ᱠᱚᱣᱟ᱾ ᱯᱷᱳᱱ ᱫᱚ ᱞᱟᱦᱟ ᱨᱮᱠᱚ ᱯᱷᱳᱱ ᱠᱮᱫ ᱛᱟᱦᱮᱱᱟ, ᱞᱮᱠᱤᱱ ᱩᱱᱠᱩ ᱞᱚᱜᱚᱱ ᱛᱮ ᱵᱟᱠᱚ ᱦᱤᱡᱩᱜ ᱠᱟᱱ ᱛᱟᱦᱮᱱᱟ᱾ ᱪᱤᱠᱟᱹᱛᱮ ᱦᱟᱞᱠᱟ ᱥᱟᱺᱜᱤᱧ ᱧᱚᱜ ᱜᱮ ᱛᱟᱦᱮᱸ ᱠᱟᱱᱟ ᱵᱟᱦᱨᱟᱜᱚᱲᱟ, ᱢᱚᱛᱞᱚᱵ ᱵᱮᱥᱤ ᱫᱚ ᱵᱟᱝ ᱜᱮ ᱤᱱᱠᱟᱹ᱾ ᱚᱱᱮ ᱚᱱᱟ ᱠᱷᱟᱹᱛᱤᱨ ᱜᱮ᱾ ᱟᱨ ᱵᱷᱟᱹᱜᱤ ᱜᱮ ᱟᱯᱮ ᱦᱚᱸᱯᱮ ᱠᱚᱢᱮᱱᱴ ᱠᱮᱫᱟ, ᱪᱤᱠᱟᱹᱛᱮ ᱟᱯᱮᱭᱟᱜ ᱦᱚᱸ ᱡᱟᱦᱟᱱᱟᱜ ᱢᱚᱱᱮ ᱨᱮᱭᱟᱜ ᱠᱟᱛᱷᱟ ᱛᱟᱦᱮᱸ ᱠᱟᱱᱟ, ᱚᱱᱟ ᱯᱮ ᱥᱮᱭᱟᱨ ᱠᱮᱜᱼᱟ ᱤᱧ ᱥᱟᱶᱛᱮ᱾ ᱟᱨ ᱤᱧᱟᱹᱜ ᱡᱟᱦᱟᱸ ᱢᱚᱱᱮ ᱨᱮᱭᱟᱜ ᱠᱟᱛᱷᱟ ᱛᱟᱦᱮᱸ ᱠᱟᱱᱟ, ᱚᱱᱟ ᱟᱯᱮ ᱥᱟᱶᱛᱮᱧ ᱥᱮᱭᱟᱨ ᱠᱮᱜᱼᱟ᱾ ᱛᱚ ᱚᱱᱮ ᱚᱱᱟ ᱜᱮ ᱠᱟᱛᱷᱟ ᱫᱚ ᱠᱟᱱᱟ ᱠᱤ ᱤᱧ ᱢᱚᱛᱞᱚᱵ ᱥᱟᱵ ᱵᱟᱹᱧ ᱫᱟᱲᱮᱭᱟᱜᱼᱟ, ᱢᱚᱛᱞᱚᱵ ᱦᱚᱲᱢᱚ ᱟᱹᱰᱤ ᱵᱷᱮᱜᱟᱨ ᱜᱤᱧ ᱵᱩᱡᱷᱟᱹᱣᱟ, ᱮᱠᱫᱚᱢ ᱛᱷᱟᱨ ᱛᱷᱟᱨᱟᱣ ᱩᱛᱟᱹᱨᱚᱜ ᱛᱤᱧᱟᱹ᱾ ᱟᱨ ᱢᱤᱫ ᱵᱟᱨ ᱦᱚᱲ ᱯᱮ ᱞᱟᱹᱭᱮᱫ ᱛᱟᱦᱮᱱᱟ ᱠᱤ ᱟᱢ ᱠᱷᱩᱫ ᱵᱟᱢ ᱦᱮᱞᱯ ᱮ ᱠᱟᱱᱟ, ᱥᱮᱯᱴᱤ ᱨᱮᱢ ᱠᱟᱛᱷᱟᱭᱮᱫᱟ᱾ ᱧᱮᱞ ᱯᱮ, ᱚᱱᱠᱟ ᱫᱚ ᱚᱢᱤᱛᱟᱵᱷ ᱵᱚᱪᱪᱚᱱ ᱦᱚᱸᱭ ᱞᱟᱹᱭ ᱞᱮᱫ ᱜᱮ ᱛᱟᱦᱮᱱᱟ ᱠᱳᱨᱳᱱᱟ ᱵᱟᱨᱮᱛᱮ, ᱞᱮᱠᱤᱱ ᱟᱡ ᱦᱚᱸ ᱯᱚᱡᱤᱴᱤᱵᱷ ᱮᱱᱟ ᱥᱮ᱾ ᱚᱱᱠᱟ ᱜᱮ ᱱᱚᱣᱟ ᱠᱚᱫᱚ ᱢᱚᱛᱞᱚᱵ ᱵᱟᱝ ᱴᱷᱤᱠᱟᱹᱜᱼᱟ, ᱛᱤᱨᱮ ᱪᱮᱫ ᱪᱤᱠᱟᱹᱜᱼᱟ ᱵᱟᱝ ᱪᱤᱠᱟᱹᱜᱼᱟ᱾ ᱟᱨ ᱤᱧᱟᱹᱜ ᱯᱟᱨᱥᱚᱱᱟᱞ ᱤᱥᱩ ᱛᱟᱦᱮᱸ ᱠᱟᱱᱟ, ᱡᱮᱢᱚᱱ ᱠᱤ ᱤᱧ ᱛᱚᱣᱟ ᱵᱟᱹᱧ ᱧᱩ ᱫᱟᱲᱮᱭᱟᱜᱼᱟ᱾ ᱟᱯᱮ ᱱᱚᱨᱢᱟᱞ ᱜᱮᱯᱮ ᱵᱩᱡᱷᱟᱹᱣᱟ, ᱞᱮᱠᱤᱱ ᱤᱧ ᱩᱞᱴᱟᱹ ᱩᱛᱟᱹᱨᱟᱹᱧ᱾ ᱡᱩᱫᱤ ᱛᱚᱣᱟ ᱨᱮ ᱥᱢᱮᱞ ᱡᱩᱫᱤᱧ ᱧᱟᱢᱟ ᱥᱮ, ᱤᱧ ᱩᱞᱟᱹ ᱩᱛᱟᱹᱨᱟ᱾ ᱚᱱᱟ ᱠᱷᱟᱹᱛᱤᱨ ᱤᱧ ᱛᱚᱣᱟ ᱵᱟᱹᱧ ᱧᱩᱭᱟ᱾ ᱛᱚ ᱚᱱᱠᱟ ᱚᱱᱠᱟ ᱡᱤᱱᱤᱥ ᱠᱚ ᱢᱮᱱᱟᱜᱼᱟ, ᱡᱚ ᱠᱤ ᱛᱚᱣᱟ ᱢᱟ ᱵᱷᱟᱜᱮ ᱡᱤᱱᱤᱥ ᱠᱟᱱ ᱜᱮᱭᱟ, ᱞᱮᱠᱤᱱ ᱤᱧ ᱵᱟᱹᱧ ᱥᱟᱦᱟᱣ ᱫᱟᱲᱮᱭᱟᱜᱼᱟ᱾ ᱢᱮᱱ ᱠᱟᱛᱷᱟ ᱚᱱᱟ ᱠᱟᱱᱟ᱾ ᱚᱱᱮ ᱚᱱᱟ ᱠᱚᱜᱮ᱾ ᱛᱚ ᱟᱨ ᱱᱤᱛᱚᱜ ᱤᱧ ᱪᱟᱞᱟᱜ ᱠᱟᱱᱟ ᱢᱟᱢᱟ ᱚᱲᱟᱜ, ᱪᱤᱠᱟᱹᱛᱮ ᱛᱮᱦᱮᱧ ᱦᱚᱸ ᱠᱨᱤᱠᱮᱴ ᱠᱷᱮᱞ ᱨᱮ ᱧᱮᱞᱟ᱾ ᱰᱮᱞᱤ ᱜᱮ ᱵᱚᱞ ᱠᱷᱮᱞ ᱤᱧ ᱫᱮᱠᱷᱟᱣ ᱟᱯᱮᱭᱟ ᱥᱮ, ᱛᱮᱦᱮᱧ ᱫᱚ ᱟᱞᱮ ᱠᱨᱤᱠᱮᱴ ᱠᱷᱮᱞ ᱧᱮᱞ ᱛᱟᱵᱚᱱ ᱯᱮ᱾ ᱟᱨ ᱱᱤᱛᱚᱜ 3 ᱵᱟᱡᱟᱜ ᱠᱟᱱᱟ, ᱪᱟᱞᱟᱜ ᱞᱟᱹᱜᱤᱫ᱾ ᱪᱮᱫ ᱵᱟᱝ ᱜᱮ, ᱴᱳᱯᱤᱧ ᱤᱫᱤᱭᱮᱫᱟ, ᱡᱟᱹᱥᱛᱤ ᱜᱮ ᱥᱤᱛᱩᱝ ᱠᱟᱱᱟ᱾ ᱟᱨ ᱪᱚᱥᱢᱟ᱾ ᱱᱚᱛᱮ ᱢᱚᱝᱜᱚᱞ ᱢᱮᱱᱟᱭ, ᱦᱮᱡ ᱟᱠᱟᱱᱟ ᱱᱩᱭ᱾ ᱟᱹᱞᱤᱧ ᱞᱤᱧ ᱢᱚᱱᱮ ᱵᱟᱲᱟᱭᱮᱫᱟ ᱢᱤᱫᱴᱟᱝ ᱵᱷᱤᱰᱤᱭᱳ ᱵᱮᱱᱟᱣ ᱨᱮᱭᱟᱜ᱾ ᱛᱚ ᱟᱹᱞᱤᱧ ᱞᱤᱧ ᱢᱚᱱᱮ ᱵᱟᱲᱟᱭᱮᱫᱟ, ᱟᱨ ᱱᱩᱭ ᱟᱹᱰᱤ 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 ᱡᱟᱹᱥᱛᱤ ᱜᱮ ᱥᱚᱨᱴ ᱵᱷᱤᱰᱤᱭᱳ ᱠᱚ ᱵᱮᱱᱟᱣ ᱥᱟᱱᱟᱭᱮ ᱠᱟᱱᱟ᱾ ᱛᱚᱧ ᱢᱚᱱᱮᱭᱟ ᱴᱷᱤᱠ ᱜᱮᱭᱟ, ᱟᱨ ᱧᱮᱞ ᱦᱩᱭᱩᱜᱼᱟ ᱚᱱᱟ ᱵᱟᱨᱮ ᱛᱮᱫᱚ ᱦᱟᱸᱜ᱾ ᱡᱩᱫᱤ ᱠᱚ ᱟᱯᱮ ᱠᱚ ᱤᱱᱴᱟᱨᱮᱥᱴᱤᱝ ᱯᱮ ᱵᱩᱡᱷᱟᱹᱣᱮᱫ ᱠᱷᱟᱱ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱜᱟᱯᱟ, ᱜᱟᱯᱟ᱾ ᱜᱟᱯᱟ? ᱦᱳᱭ, ᱜᱟᱯᱟ ᱠᱟᱱᱟ 15 ᱛᱟᱹᱨᱤᱠᱷ, ᱜᱟᱯᱟ ᱫᱚ 15 ᱟᱜᱚᱥᱴ ᱠᱟᱱᱟ, ᱟᱯᱮ ᱯᱮ ᱧᱮᱞ ᱮᱫᱟ 15 ᱛᱟᱹᱨᱤᱠᱷ ᱜᱮ ᱱᱚᱣᱟ ᱵᱷᱤᱰᱤᱭᱳ ᱫᱚ᱾ ᱜᱟᱯᱟ ᱪᱮᱫ ᱪᱤᱠᱟᱹ ᱦᱩᱭᱩᱜ ᱠᱟᱱᱟ ᱯᱞᱮᱱᱤᱝ ᱵᱟᱹᱱᱩᱜᱼᱟ, ᱢᱮᱵᱤ ᱵᱟᱠᱷᱟᱱ ᱫᱚ ᱚᱲᱟᱜ ᱨᱮᱜᱮ ᱥᱮᱞᱤᱵᱨᱮᱥᱚᱱ ᱦᱩᱭᱩᱜᱼᱟ᱾ ᱪᱮᱫ ᱮᱢ ᱞᱟᱹᱭᱟ? ᱦᱮᱸ᱾ ᱯᱩᱬᱤᱭᱟᱹ ᱧᱩ ᱠᱮᱫᱮᱭᱟ᱾ ᱞᱟᱹᱭ ᱠᱤ ᱚᱲᱟᱜ ᱨᱮᱵᱚᱱ ᱢᱟᱱᱟᱣᱟ ᱥᱮ ᱪᱮᱫ? ᱦᱮᱸ? 15 ᱟᱜᱚᱥᱴ ᱚᱲᱟᱜ ᱨᱮᱵᱚᱱ ᱢᱟᱱᱟᱣᱟ, ᱢᱚᱛᱞᱚᱵ ᱠᱤ ᱱᱚᱰᱮ ᱜᱮ ᱡᱷᱟᱱᱰᱟᱭᱟᱵᱚᱱ᱾ ᱦᱮᱸ᱾ ᱦᱮᱸ? ᱦᱮᱸ᱾ ᱥᱟᱹᱨᱤ ᱥᱮ? ᱦᱮᱸ᱾ ᱟᱞᱮ ᱧᱮᱞ ᱮᱫᱟ, ᱱᱚᱣᱟ ᱫᱚ ᱜᱟᱯᱟ ᱵᱷᱤᱰᱤᱭᱳ ᱨᱮᱜᱮ ᱯᱮ ᱴᱷᱤᱠᱟᱹᱭᱟ ᱦᱟᱸᱜ, ᱢᱚᱛᱞᱚᱵ ᱠᱤ ᱟᱯᱮ ᱫᱚ ᱢᱮᱭᱟᱝᱟᱜ ᱵᱷᱤᱰᱤᱭᱳ᱾ ᱢᱮᱭᱟᱝ ᱵᱟᱠᱷᱟᱱ ᱢᱟᱱᱮ ᱛᱮᱦᱮᱧ ᱦᱤᱥᱟᱹᱵ ᱛᱮᱫᱚ ᱢᱮᱭᱟᱝ ᱯᱮ ᱧᱮᱞᱟ ᱦᱟᱸᱜ, ᱟᱨ ᱟᱯᱮ ᱦᱤᱥᱟᱹᱵ ᱛᱮᱫᱚ ᱜᱟᱯᱟ ᱯᱮ ᱧᱮᱞᱟ ᱦᱟᱸᱜ᱾ ᱢᱟᱫᱷᱮᱨ ᱠᱷᱚᱱ ᱦᱩᱭᱩᱜ ᱠᱟᱱᱟ ᱠᱤ ᱱᱮᱛᱟᱨ ᱫᱚ ᱞᱚᱜᱚᱱ ᱫᱷᱟᱨᱟ ᱜᱮ ᱟᱹᱭᱩᱵᱚᱜ ᱠᱟᱱᱟ, ᱛᱚ ᱞᱚᱜᱚᱱ ᱫᱷᱟᱨᱟ ᱜᱮ ᱠᱷᱮᱞ ᱦᱩᱭᱩᱜᱼᱟ, ᱞᱚᱜᱚᱱ ᱫᱷᱟᱨᱟ ᱜᱮ ᱦᱤᱡᱩᱜᱼᱟ᱾ ᱱᱚᱰᱮ ᱦᱚᱨᱚᱜ ᱦᱩᱭᱩᱜᱼᱟ᱾ ᱢᱟᱢᱚ ᱚᱲᱟᱜ ᱨᱮ ᱦᱮᱡ ᱠᱟᱛᱮ ᱦᱚᱸ ᱱᱤᱥᱟ ᱵᱟᱹᱧ ᱫᱮᱠᱷᱟᱣ ᱫᱟᱲᱮᱭᱟᱜ ᱯᱮ, ᱪᱤᱠᱟᱹᱛᱮ ᱩᱱᱤ ᱦᱚᱸ ᱢᱟᱢᱚ ᱚᱲᱟᱜ ᱮ ᱪᱟᱞᱟᱣ ᱟᱠᱟᱱᱟ, ᱟᱡᱟᱜ ᱢᱟᱢᱚ ᱚᱲᱟᱜ ᱱᱚᱰᱮ ᱥᱩᱨ ᱜᱮᱭᱟ, ᱩᱱᱤᱭᱟᱜ ᱦᱚᱸ ᱵᱮᱥᱤ ᱫᱚ ᱵᱟᱭ ᱡᱷᱟᱹᱞᱟ᱾ ᱦᱩᱭ ᱠᱟᱱᱟ 3-4 ᱫᱤᱱ ᱜᱟᱱ ᱠᱤᱱ ᱪᱟᱞᱟᱣ ᱠᱟᱱᱟ ᱠᱤᱱ, ᱛᱤᱥ ᱠᱤᱱ ᱦᱤᱡᱩᱜᱼᱟ ᱵᱟᱹᱧ ᱞᱟᱹᱭ ᱠᱮᱭᱟ᱾ ᱵᱮᱰ ᱢᱟ ᱱᱚᱰᱮ ᱜᱤᱧ ᱫᱚᱦᱚ ᱞᱮᱫᱼᱟ, ᱱᱚᱰᱮ ᱦᱚᱸ ᱵᱮᱰ ᱵᱟᱹᱱᱩᱜᱼᱟ, ᱱᱚᱰᱮ ᱠᱷᱩᱞᱟ ᱨᱮ ᱢᱮᱱᱟᱜᱼᱟ, ᱴᱷᱤᱠᱟᱹ ᱜᱮ ᱵᱟᱝ᱾ चलो, एक मिनट। ठीक है। ᱥᱤᱝᱜᱮᱞ, ᱵᱟᱨᱭᱟ ᱪᱟᱨ, ᱢᱤᱫᱴᱟᱝ ᱣᱟᱭᱤᱰ᱾ ᱦᱟᱭ᱾ ᱪᱟᱨ᱾ ᱨᱟᱭᱤᱴ᱾ ᱫᱚᱲᱚ᱾ चल, फुल टॉस बनाओ। हाँ, ठीक है, ठीक है। ठीक है, ठीक है। ᱦᱤᱡᱩᱜ ᱢᱮ, ᱦᱤᱡᱩᱜ ᱢᱮ᱾ ᱟᱹᱰᱤ ᱯᱷᱟᱞᱛᱩ, ᱟᱹᱰᱤ ᱯᱷᱟᱞᱛᱩ, ᱟᱹᱰᱤ ᱯᱷᱟᱞᱛᱩ ᱥᱚᱴ᱾ ᱴᱷᱤᱠ᱾ ᱵᱟᱝ ᱛᱟᱦᱮᱱᱟ, ᱪᱮᱫᱟᱜ ᱵᱟᱢ ᱠᱟᱴ ᱞᱮᱭᱟ? ᱠᱟᱴ ᱜᱮ ᱦᱚᱸ, ᱴᱷᱮᱞᱟᱣ ᱜᱮ ᱵᱟᱢ ᱴᱷᱮᱞᱟᱣ, ᱠᱷᱟᱹᱞᱤ ᱵᱮᱴ ᱮᱢ ᱚᱰᱟᱣ ᱜᱤᱰᱤ ᱠᱟᱜᱼᱟ᱾ ᱱᱚᱣᱟ ᱜᱮᱫ ᱦᱚᱪᱚᱭᱟᱢ ᱥᱮ, ᱚᱱᱟ ᱫᱚ ᱵᱟᱭ ᱜᱟᱱᱚᱜᱼᱟ, ᱚᱱᱟ ᱫᱚ᱾ ᱦᱳᱭ᱾ ᱜᱮᱫ ᱦᱚᱪᱚ ᱫᱚ ᱵᱟᱭ ᱜᱟᱱᱚᱜᱼᱟ᱾ ᱯᱩᱨᱟᱹ ᱵᱮᱠᱟᱨ᱾ ᱧᱮᱞ ᱠᱟᱛᱮ ᱟᱞᱚᱢ ᱦᱚᱨᱚᱵᱚᱨᱚᱜᱼᱟ᱾ ᱨᱟᱭᱤᱴ ᱵᱮ᱾ ᱵᱟᱥ, ᱵᱟᱥ, ᱵᱟᱥ᱾ ᱱᱚᱣᱟ ᱫᱚ ᱵᱮᱠᱟᱨ᱾ ᱟᱨᱮ ᱵᱟᱦ, ᱵᱟᱦ, ᱵᱟᱦ᱾ ᱮ ᱭᱟ, ᱥᱞᱳ ᱮᱱᱟ ᱭᱟ, ᱥᱞᱳ ᱮᱱᱟ ᱵᱚᱞ᱾ ᱵᱚᱞ᱾ 5 ᱳᱵᱷᱟᱨ, 55 ᱨᱟᱱ, 4 ᱣᱤᱠᱮᱴ᱾ ᱠᱟᱹᱡ ᱛᱟᱞᱟᱝ ᱞᱟᱹᱜᱤᱫ, ᱠᱟᱹᱡ ᱛᱟᱞᱟᱝ ᱞᱟᱹᱜᱤᱫ᱾ ᱟᱹᱰᱤ ᱵᱷᱟᱜᱮ ᱠᱷᱮᱞ ᱞᱮᱫ ᱛᱟᱦᱮᱱᱟ᱾ ᱥᱠᱳᱨ ᱵᱳᱨᱰ ᱨᱮ ᱱᱚᱰᱮ ᱫᱚ ᱢᱟᱢᱚ ᱢᱮᱱᱟᱭᱟ᱾ ᱢᱟᱢᱚ, ᱦᱮᱸ᱾ ᱵᱷᱟᱜᱮ ᱴᱷᱤᱠ ᱦᱤᱥᱟᱹᱵ ᱵᱤᱱ᱾ ᱦᱳᱭ, ᱴᱷᱤᱠ ᱜᱮ ᱦᱤᱥᱟᱹᱵ ᱦᱩᱭᱩᱜ ᱠᱟᱱᱟ ᱢᱚᱴᱟᱢᱩᱴᱤ᱾ ᱦᱳᱭ ᱛᱚ᱾ ᱪᱮᱥᱴᱟ ᱦᱩᱭᱩᱜ ᱠᱟᱱᱟ᱾ ᱦᱳᱭ, ᱦᱳᱭ᱾ ᱟᱹᱰᱤ ᱛᱟᱜᱽᱲᱟᱢ ᱠᱷᱮᱞ ᱞᱮᱜᱼᱟ, ᱟᱹᱰᱤ ᱛᱟᱜᱽᱲᱟ᱾ ᱟᱹᱰᱤ ᱠᱷᱟᱛᱨᱟᱢ ᱠᱷᱮᱞ ᱞᱮᱜᱼᱟ᱾ ᱟᱹᱰᱤ ᱛᱟᱜᱽᱲᱟᱢ ᱠᱷᱮᱞ ᱟᱠᱟᱫ, ᱟᱹᱰᱤ ᱛᱟᱜᱽᱲᱟ᱾ ᱵᱚᱞ ᱡᱩᱫᱤ ᱵᱟᱢ ᱧᱮᱞᱟ ᱥᱮ, ᱵᱚᱞ ᱵᱟᱢ ᱵᱟᱡᱟᱣ ᱫᱟᱲᱮᱭᱟᱜᱼᱟ᱾ ᱦᱟᱱᱮ, ᱳ ᱦᱳ, ᱯᱷᱩᱞ ᱴᱚᱥ ᱛᱮ, ᱢᱟᱢᱟ, ᱢᱟᱢᱟ ᱫᱚ᱾ ᱯᱷᱩᱞ ᱴᱚᱥ ᱛᱮ ᱟᱢᱟᱜ ᱚᱴᱚᱠ ᱠᱟᱱ ᱛᱟᱭᱟ᱾ ᱢᱟᱢᱟ᱾ ᱳ, ᱵᱟᱥ, ᱵᱟᱥ, ᱵᱟᱥ᱾ ᱦᱩᱭ ᱠᱚᱜᱼᱟ, ᱦᱩᱭ ᱠᱚᱜᱼᱟ, ᱦᱩᱭ ᱠᱚᱜᱼᱟ᱾ ᱞᱟᱥ ᱨᱮ᱾ ᱳ, ᱫᱟᱹᱲ ᱵᱮᱱ, ᱫᱟᱹᱲ ᱵᱮᱱ, ᱫᱟᱹᱲ ᱵᱮᱱ, ᱫᱟᱹᱲ ᱵᱮᱱ, ᱫᱟᱹᱲ ᱵᱮᱱ᱾ ᱛᱤᱱᱟᱹᱜ ᱨᱟᱱ? 70 ᱨᱟᱱ᱾ Out of. ᱜᱟᱱᱚᱜ ᱜᱮᱭᱟ, ᱣᱮᱥᱮ ᱵᱷᱤ ᱫᱚᱨᱠᱟᱨᱚᱜ ᱠᱟᱱ ᱛᱟᱦᱮᱱ ᱜᱮᱭᱟ᱾ 10 ᱴᱟᱠᱟ ᱛᱮ ᱯᱚᱭᱥᱟ ᱩᱰᱩᱠᱟ, ᱪᱚᱠᱞᱮᱴ ᱯᱮᱠᱮᱴ ᱦᱩᱭᱩᱜᱼᱟ᱾ ᱟᱨ ᱢᱤᱫᱴᱮᱱ ᱡᱷᱟᱱᱰᱟ ᱟᱹᱜᱩ ᱞᱮᱠᱷᱟᱱ ᱜᱮ ᱥᱮ ᱪᱮᱫ, ᱦᱮᱸ? ᱡᱷᱟᱱᱰᱟ, ᱦᱳᱭ᱾ ᱪᱟᱵᱤ ᱱᱚᱰᱮᱧ ᱫᱚᱦᱚ ᱞᱮᱫᱼᱟ᱾ ᱟᱨ ᱪᱮᱫ ᱤᱧ ᱢᱮᱛᱟ ᱯᱮᱭᱟ, ᱢᱮᱪ ᱞᱮ ᱦᱟᱨᱟᱣᱮᱱᱟ᱾ ᱢᱚᱛᱞᱚᱵ ᱠᱤ ᱢᱤᱫ ᱦᱚᱲ ᱥᱟᱛᱷ ᱮᱢᱚᱜ ᱠᱷᱟᱱ ᱫᱚ ᱢᱤᱫ ᱦᱚᱲ ᱥᱟᱛᱷ ᱵᱟᱭ ᱮᱢᱟ᱾ ᱡᱮᱢᱚᱱ ᱵᱮᱴᱥᱢᱮᱱ ᱠᱚ ᱪᱟᱞᱟᱜ ᱠᱷᱟᱱ ᱫᱚ ᱵᱚᱞᱟᱨ ᱵᱟᱠᱚ ᱪᱟᱞᱟᱜᱼᱟ᱾ ᱱᱮᱛᱟᱨ ᱵᱚᱞᱟᱨ ᱨᱮ ᱠᱚᱢᱡᱳᱨᱤ ᱵᱮᱥᱤ ᱫᱷᱟᱨᱟ ᱜᱮ ᱢᱮᱱᱟᱜ ᱛᱟᱞᱮᱭᱟ ᱟᱞᱮᱭᱟᱜ ᱴᱤᱢ ᱨᱮ᱾ ᱪᱮᱫ ᱯᱮ ᱪᱤᱠᱟᱹ ᱫᱟᱲᱮᱭᱟᱜᱼᱟ? ᱢᱚᱛᱞᱚᱵ ᱠᱤ ᱟᱠᱚᱣᱟᱜ ᱦᱚᱸ ᱥᱮᱢ ᱯᱚᱡᱤᱥᱚᱱ ᱜᱮ ᱪᱟᱞᱟᱜ ᱠᱟᱱ ᱛᱟᱦᱮᱱᱟ᱾ ᱢᱚᱛᱞᱚᱵ ᱠᱤ ᱟᱞᱮᱭᱟᱜ ᱡᱟᱦᱟᱸ ᱛᱤᱱᱟᱹᱜ ᱥᱠᱳᱨ ᱪᱟᱞᱟᱣ ᱤᱫᱤᱜ ᱠᱟᱱ ᱛᱟᱦᱮᱱᱟ, ᱩᱱᱟᱹᱜ ᱜᱮ ᱥᱠᱳᱨ ᱟᱠᱚᱣᱟᱜ ᱦᱚᱸ ᱪᱟᱞᱟᱣ ᱤᱫᱤᱜ ᱠᱟᱱ ᱛᱟᱦᱮᱱᱟ᱾ ᱟᱞᱮᱭᱟᱜ ᱥᱮᱠᱮᱱᱰ ᱳᱵᱷᱟᱨ ᱠᱟᱹᱡ ᱢᱮᱦᱮᱸᱜᱟᱭᱮᱱᱟ, ᱚᱱᱟ ᱠᱷᱟᱹᱛᱤᱨ ᱛᱮ ᱠᱟᱹᱡ ᱵᱮᱥᱤ ᱫᱷᱟᱨᱟ ᱜᱮ ᱪᱟᱞᱟᱣᱮᱱᱟ᱾ ᱟᱨ ᱪᱮᱫ ᱤᱧ ᱢᱮᱛᱟ ᱯᱮᱭᱟ, ᱛᱮᱦᱮᱧ ᱠᱟᱱᱟ ᱤᱱᱰᱤᱯᱮᱱᱰᱮᱱᱥ ᱰᱮ, ᱟᱨ ᱛᱮᱦᱮᱧᱟᱜ ᱠᱳᱱᱳ ᱯᱞᱮᱱᱤᱝ ᱫᱚ ᱵᱟᱹᱱᱩᱜᱼᱟ, ᱞᱮᱠᱤᱱ ᱦᱟᱸᱜ ᱪᱮᱫ ᱤᱧ ᱪᱤᱠᱟᱹᱭᱮᱫᱟ ᱟᱯᱮ ᱦᱤᱡᱩᱜ ᱠᱟᱱ ᱵᱞᱚᱜ ᱨᱮᱯᱮ ᱵᱟᱲᱟᱭ ᱜᱮᱭᱟ ᱦᱟᱸᱜ᱾ ᱟᱨ ᱵᱟᱫ ᱵᱟᱹᱠᱤ ᱫᱚ ᱡᱚᱛᱚ ᱱᱟᱯᱟᱭ ᱜᱮ᱾ ᱦᱚᱞᱟ ᱦᱮᱡ ᱠᱟᱛᱮᱧ ᱡᱟᱹᱯᱤᱫ ᱠᱮᱜᱼᱟ, ᱟᱨ ᱪᱮᱫ ᱯᱮ ᱞᱟᱹᱭᱟ, ᱧᱮᱞ ᱯᱮ ᱢᱮ, ᱡᱟᱥᱴ ᱤᱧ ᱵᱮᱨᱮᱫ ᱟᱠᱟᱱᱟ ᱟᱨ ᱵᱷᱤᱰᱤᱭᱳ ᱮᱰᱤᱴ ᱠᱟᱛᱮ ᱱᱚᱜᱼᱚᱭ ᱢᱤᱱᱟᱹᱧᱟ ᱟᱯᱮ ᱥᱟᱶᱛᱮ᱾ ᱴᱷᱤᱠ ᱜᱮᱭᱟ, ᱛᱚᱵᱮ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱵᱟᱭ ᱵᱟᱭ᱾ ᱟᱨ ᱡᱚᱛᱚ ᱠᱚᱜᱮ ᱦᱮᱯᱤ ᱤᱱᱰᱤᱯᱮᱱᱰᱮᱱᱥ ᱰᱮ᱾